ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱯᱩᱭᱞᱩ ᱨᱮᱞᱤᱧ ᱞᱟᱹᱭᱟ, ᱥᱟᱹᱜᱩᱱ ᱥᱟᱠᱨᱟᱛ᱾ ᱦᱳᱭ, ᱥᱟᱹᱜᱩᱱ ᱥᱟᱠᱨᱟᱛ᱾ ᱥᱟᱹᱜᱩᱱ ᱥᱟᱠᱨᱟᱛ ᱥᱟᱱᱟᱢ ᱠᱚ᱾ ᱟᱞᱮ ᱥᱮᱫ ᱢᱟ ᱦᱟᱸᱜ ᱥᱟᱠᱨᱟᱛ ᱠᱚᱞᱮ ᱢᱟᱱᱟᱣ ᱵᱟᱲᱟᱭᱮᱫᱼᱟ, ᱢᱮᱱᱫᱚ ᱛᱮᱦᱮᱧ ᱫᱚ ᱦᱟᱸᱜ ᱟᱞᱮ ᱥᱮᱫ ᱪᱟᱹᱣᱰᱤ ᱠᱟᱱᱟ᱾ ᱜᱟᱯᱟ ᱦᱟᱸᱜ ᱞᱮ ᱥᱟᱠᱨᱟᱛᱚᱜ ᱠᱟᱱᱟ, 15 ᱛᱟᱹᱨᱤᱠᱷ᱾ ᱟᱫᱚ ᱦᱟᱸᱜ, ᱟᱫᱚ ᱥᱟᱠᱨᱟᱛ ᱯᱚᱨᱚᱵᱽ ᱥᱮᱴᱮᱨ ᱮᱱᱟ, ᱟᱫᱚ ᱥᱟᱠᱨᱟᱛ ᱞᱮᱠᱟ ᱜᱮ ᱵᱩᱡᱷᱟᱹᱣ ᱤᱫᱤᱜ ᱠᱟᱱᱟ᱾ ᱥᱟᱠᱨᱟᱛ ᱦᱟᱴ ᱠᱚ ᱡᱟᱦᱟᱸ ᱠᱚᱞᱤᱧ ᱟᱲᱟᱜ ᱠᱟᱜᱼᱟ, ᱥᱟᱠᱨᱟᱛ ᱦᱟᱴ ᱠᱚᱨᱮ ᱠᱷᱚᱡ ᱜᱮ ᱦᱟᱸᱜ ᱥᱟᱠᱨᱟᱛ ᱞᱮᱠᱟ ᱵᱩᱡᱷᱟᱹᱣ ᱤᱫᱤᱭᱮᱱᱟ, ᱦᱳᱭ᱾ ᱥᱮ ᱵᱟᱝᱟ? ᱤᱱᱟᱹ ᱢᱟᱲᱟᱝ ᱠᱷᱚᱡ ᱚᱱᱟ ᱯᱨᱤᱯᱟᱨᱮᱥᱚᱱ ᱠᱚ ᱢᱮᱱᱟᱜ ᱠᱟᱜᱼᱟ᱾ ᱟᱨ ᱜᱟᱯᱟ ᱧᱩᱛ ᱨᱮᱫᱚ ᱦᱟᱸᱜ ᱵᱩᱰᱷᱤ ᱠᱩᱢᱵᱟᱹ ᱠᱚ ᱟᱛᱟᱨ ᱦᱩᱭᱩᱜᱼᱟ᱾ ᱤᱱᱟᱹ ᱛᱟᱭᱚᱢ ᱦᱟᱸᱜ ᱯᱤᱴᱷᱟᱹ ᱞᱮᱴᱚ ᱠᱚ ᱢᱮᱱᱟᱜ ᱠᱟᱜᱼᱟ ᱫᱩᱱᱤᱭᱟᱹ, ᱛᱟᱨᱯᱚᱨᱮ ᱫᱚᱥᱟᱨ ᱟᱨᱦᱚᱸ ᱜᱟᱹᱲᱤ ᱟᱥᱮᱱ, ᱵᱩᱰᱷᱤ ᱜᱟᱹᱲᱤ ᱟᱥᱮᱱ ᱦᱟᱸᱜ ᱢᱮᱱᱟᱜ ᱠᱟᱜᱼᱟ᱾ ᱛᱚ ᱴᱷᱤᱠ ᱜᱮᱭᱟ, ᱥᱚᱸᱰᱮ ᱛᱟᱞᱟ ᱡᱮᱦᱮᱛᱩ ᱥᱚᱸᱰᱮ ᱥᱮᱴᱮᱨ ᱟᱠᱟᱱᱟ, ᱥᱚᱸᱰᱮ ᱛᱟᱞᱟ ᱮᱢ ᱵᱟᱠᱷᱨᱟ ᱱᱤᱛᱚᱜ ᱦᱟᱸᱜ ᱞᱤᱧ ᱥᱮᱴᱮᱨ ᱟᱠᱟᱱᱟ᱾ ᱦᱳᱭ᱾ ᱵᱤᱴᱤ ᱛᱮᱦᱮᱧ ᱟᱵᱥᱮᱱᱴ ᱢᱮᱱᱟᱭᱟ, ᱛᱚ ᱵᱤᱴᱤ ᱟᱹᱰᱤ ᱜᱟᱱ ᱞᱤᱧ ᱢᱮᱥᱟ ᱵᱟᱲᱟ ᱠᱮᱫᱮᱭᱟ, ᱦᱟᱯᱮ ᱠᱟᱹᱴᱤᱡ ᱟᱵᱥᱮᱱᱴ ᱞᱮᱱ ᱜᱮ, ᱵᱟᱠᱷᱟᱡ ᱧᱮᱞ ᱥᱟᱵᱟᱜ ᱮᱭᱟ ᱯᱮ᱾ ᱩᱱᱤ ᱫᱚ ᱫᱟᱬᱟᱱᱮ ᱪᱟᱞᱟᱣ ᱮᱱᱟ᱾ ᱫᱟᱬᱟᱱᱮ ᱪᱟᱞᱟᱣ ᱟᱠᱟᱱᱟ᱾ ᱟᱪᱪᱷᱟ, ᱛᱚᱵᱮ ᱢᱟᱲᱟᱝ ᱫᱷᱟᱣ ᱱᱚᱜᱼᱚᱭ ᱱᱤᱭᱟᱹ ᱢᱟᱲᱟᱝ ᱫᱷᱟᱣ ᱥᱚᱸᱰᱮ ᱨᱮᱢᱟ ᱦᱟᱸᱜ ᱠᱟᱹᱴᱤᱡ ᱮᱴᱠᱮᱴᱚᱬᱮ ᱦᱩᱭ ᱧᱚᱜ ᱮᱱᱟ᱾ ᱜᱟᱛᱮ ᱜᱤᱫᱽᱨᱟᱹ ᱢᱮᱱᱫᱚ ᱢᱤᱫᱴᱟᱝ ᱪᱤᱱᱦᱟᱹᱯ ᱦᱚᱲ ᱦᱟᱸᱜ ᱡᱟᱦᱟᱸᱭ, ᱩᱱᱤ ᱦᱟᱸᱜ ᱮᱠᱥᱤᱰᱮᱱᱴ ᱠᱷᱟᱹᱛᱤᱨ ᱦᱟᱸᱜ ᱥᱚᱸᱰᱮ ᱛᱟᱞᱟ ᱵᱟᱝ ᱯᱟᱲᱦᱟᱣ ᱦᱩᱭ ᱟᱠᱟᱱᱟ᱾ ᱦᱳᱭ᱾ ᱛᱚ ᱩᱱ ᱡᱚᱠᱷᱚᱱ ᱤᱧ ᱞᱟᱹᱭ ᱥᱚᱫᱚᱨ ᱞᱮᱜᱼᱟ ᱮᱠᱥᱤᱰᱮᱱᱴ ᱠᱟᱨᱚᱱ ᱪᱮᱫ ᱠᱚᱛᱮ᱾ ᱟᱨ ᱱᱤᱭᱟᱹ ᱫᱷᱟᱣ ᱤᱧ ᱯᱟᱲᱦᱟᱣᱮᱜᱼᱟ, ᱟᱨ ᱢᱟᱲᱟᱝ ᱫᱷᱟᱣᱟᱜ ᱡᱟᱦᱟᱸ ᱛᱟᱦᱮᱸ ᱠᱟᱱᱟ ᱚᱱᱟ ᱠᱚ ᱢᱮᱥᱟ ᱠᱟᱛᱮ, ᱤᱱᱟᱹ ᱢᱟᱲᱟᱝ ᱫᱷᱟᱣᱟᱜ ᱢᱮᱱᱫᱚ 15 ᱫᱤᱱ ᱞᱟᱦᱟ ᱨᱮᱱᱟᱜ᱾ ᱴᱷᱤᱠ ᱜᱮᱭᱟ ᱛᱚᱵᱮ᱾ ᱛᱚ ᱜᱟᱝᱜᱩ ᱢᱩᱨᱢᱩ ᱱᱚᱰᱮ ᱠᱤᱱ ᱞᱟᱹᱭ ᱥᱚᱫᱚᱨ, ᱦᱮᱯᱤ ᱱᱤᱭᱩ ᱤᱭᱟᱨ ᱵᱟᱦᱫᱩ ᱫᱟ, ᱦᱮᱯᱤ ᱱᱤᱭᱩ ᱤᱭᱟᱨ ᱠᱤᱱ ᱞᱟᱹᱭ ᱠᱮᱜᱼᱟ ᱥᱮ, ᱦᱮᱯᱤ ᱱᱤᱭᱩ ᱤᱭᱟᱨ, ᱴᱷᱤᱠ ᱜᱮᱭᱟ, ᱦᱮᱯᱤ ᱱᱤᱭᱩ ᱤᱭᱟᱨ᱾ ᱦᱮᱸ, ᱥᱟᱜᱚᱨᱤᱠᱟ, ᱥᱟᱜᱚᱨᱤᱠᱟ ᱱᱚᱰᱮ ᱦᱟᱸᱜ ᱞᱚᱵ ᱪᱤᱠᱷᱱᱟᱹ ᱠᱤᱱ ᱮᱢ ᱠᱮᱜᱼᱟ, ᱟᱹᱰᱤ ᱟᱹᱰᱤ ᱥᱟᱨᱦᱟᱣ, ᱥᱩᱯᱚᱨ ᱜᱮ ᱵᱟᱹᱵᱩ ᱵᱤᱴᱤ, ᱟᱹᱰᱤ ᱟᱹᱰᱤ ᱥᱟᱨᱦᱟᱣ᱾ ᱱᱚᱣᱟ ᱫᱚ ᱦᱟᱸᱜ ᱜᱤᱫᱟᱹ ᱦᱮᱢᱵᱨᱚᱢ ᱛᱤᱠᱤᱱ ᱠᱤᱱ ᱞᱟᱹᱭ ᱥᱚᱫᱚᱨ ᱠᱟᱜᱼᱟ᱾ ᱟᱪᱪᱷᱟ, ᱥᱚᱨᱮᱱ ᱥᱤᱠᱨᱮ, ᱦᱮᱯᱤ ᱱᱤᱭᱩ ᱤᱭᱟᱨ ᱵᱤᱭᱮᱥ ᱫᱟᱫᱟ, ᱯᱩᱨᱩᱞᱤᱭᱟᱹ ᱡᱮᱞᱟ ᱳᱭᱮᱥᱴ ᱵᱮᱝᱜᱚᱞ ᱠᱷᱚᱱ ᱠᱤᱱ ᱞᱟᱹᱭᱮᱜᱼᱟ, ᱯᱩᱨᱩᱞᱤᱭᱟᱹ ᱡᱮᱞᱟ ᱳᱭᱮᱥᱴ ᱵᱮᱝᱜᱚᱞ ᱠᱷᱚᱱ᱾ ᱟᱹᱰᱤ ᱟᱹᱰᱤ ᱥᱟᱨᱦᱟᱣ᱾ ᱛᱟᱵᱚᱱ ᱵᱤᱱ ᱫᱤᱱ ᱜᱮ᱾ ᱤᱭᱩᱡᱟᱨ ᱱᱚᱰᱮ ᱵᱟᱫᱩ ᱫᱟᱫᱟ ᱠᱩᱞᱤ, ᱟᱹᱰᱤ ᱪᱚᱨᱚᱠ ᱧᱮᱞᱚᱜ ᱠᱟᱱᱟ ᱜᱮᱴᱚᱯ, ᱦᱮᱸ, ᱡᱟᱫᱟ ᱥᱮ ᱡᱟᱫᱟ ᱠᱚᱨᱟᱣ ᱵᱤᱱ ᱫᱟᱫᱟ ᱮᱱᱰ ᱵᱟᱹᱦᱩ ᱮᱱᱰ ᱵᱤᱴᱤ ᱡᱚᱦᱟᱨ᱾ ᱟᱪᱪᱷᱟ, ᱟᱪᱪᱷᱟ, ᱟᱪᱪᱷᱟ᱾ ᱡᱚᱦᱟᱨ, ᱡᱚᱦᱟᱨ, ᱡᱚᱦᱟᱨ᱾ ᱟᱹᱰᱤ ᱠᱩᱲᱤ ᱜᱮᱴᱚᱯ ᱟᱹᱰᱤ ᱪᱮᱦᱨᱟ ᱧᱮᱞᱚᱜ ᱠᱟᱱᱟ, ᱚᱱᱟ ᱠᱟᱛᱷᱟ ᱠᱤᱱ ᱞᱟᱹᱭ ᱥᱚᱫᱚᱨᱮᱜᱼᱟ᱾ ᱴᱷᱤᱠ, ᱴᱷᱤᱠ, ᱴᱷᱤᱠ ᱜᱮᱭᱟ, ᱴᱷᱤᱠ ᱜᱮᱭᱟ, ᱠᱚᱨᱟᱣ ᱦᱩᱭᱩᱜᱼᱟ᱾ ᱠᱷᱟᱭᱨᱤ ᱱᱟᱭᱮᱠ ᱱᱚᱰᱮ ᱦᱟᱸᱜ ᱞᱚᱵ ᱪᱤᱠᱷᱱᱟᱹ ᱠᱤᱱ ᱮᱢ ᱠᱟᱜᱼᱟ, ᱟᱹᱰᱤ ᱟᱹᱰᱤ ᱥᱟᱨᱦᱟᱣ᱾ MS ᱵᱚᱭ, ᱟᱹᱰᱤ ᱱᱟᱯᱟᱭ ᱥᱚᱸᱰᱮ ᱛᱟᱞᱟ ᱫᱟᱫᱟ ᱟᱨ ᱵᱤᱴᱤ, ᱟᱨ ᱵᱤᱴᱤ ᱠᱤᱭᱩᱴ ᱮ ᱧᱮᱞᱚᱜ ᱠᱟᱱᱟᱭ, ᱟᱨ ᱵᱤᱴᱤ ᱫᱚ ᱫᱟᱠᱟ ᱡᱚᱢ ᱪᱮᱫ ᱠᱮᱜᱼᱟᱭ ᱥᱮ ᱵᱟᱝ? ᱯᱷᱨᱚᱢ ᱟᱥᱟᱢ ᱠᱷᱚᱱ ᱠᱤᱱ ᱞᱟᱹᱭ ᱥᱚᱫᱚᱨᱟ᱾ ᱪᱮᱫ ᱠᱮᱜᱼᱟᱭ? ᱡᱚᱢ ᱠᱮᱜᱼᱟᱭ, ᱡᱚᱢᱮᱜᱼᱟᱭ, ᱡᱚᱢᱮᱜᱼᱟᱭ᱾ ᱯᱩᱨᱟᱹ ᱡᱚᱢᱮᱜᱼᱟᱭ᱾ ᱦᱳᱭ, ᱰᱟᱴᱟ ᱠᱚ ᱦᱚᱸ᱾ ᱡᱤᱛᱨᱟᱹ ᱢᱟᱨᱰᱤ, ᱦᱮᱯᱤ ᱱᱤᱭᱩ ᱤᱭᱟᱨ 2024, ᱵᱮᱥ ᱫᱟᱫᱟ ᱟᱨ ᱨᱟᱱᱚᱭᱞᱤ, ᱜᱚᱰ ᱵᱞᱮᱥ ᱭᱩ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱤᱭᱩᱡᱟᱨ ᱱᱚᱰᱮ ᱦᱮᱯᱤ ᱱᱤᱭᱩ ᱤᱭᱟᱨ ᱠᱤᱱ ᱞᱟᱹᱭ ᱥᱚᱫᱚᱨ ᱠᱮᱜᱼᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱨᱟᱹᱭᱢᱟᱛ ᱢᱩᱨᱢᱩ, ᱫᱟᱫᱟ ᱥᱟᱹᱜᱩᱱ ᱡᱚᱦᱟᱨ, ᱥᱟᱹᱜᱩᱱ ᱥᱟᱞ ᱞᱟᱹᱜᱤᱫ ᱡᱚᱛᱚ ᱫᱤᱱ ᱜᱮ ᱨᱟᱹᱥᱠᱟᱹ ᱨᱮ ᱛᱟᱦᱮᱸ ᱠᱚᱜ ᱵᱤᱱ ᱟᱨ ᱱᱟᱯᱟᱭ ᱱᱟᱯᱟᱭ ᱵᱷᱤᱰᱤᱭᱳ ᱠᱚ ᱟᱹᱜᱩᱭ ᱵᱤᱱ, ᱠᱚᱨᱟᱣ ᱵᱤᱱ᱾ ᱣᱟᱣ, ᱥᱩᱯᱟᱨ᱾ ᱱᱚᱰᱮ ᱠᱤᱱ ᱞᱟᱹᱭ ᱥᱚᱫᱚᱨ ᱠᱮᱜᱼᱟ, ᱥᱩᱯᱟᱨ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ ᱦᱚᱸ᱾ ᱟᱪᱪᱷᱟ, ᱵᱤᱱᱳᱫ ᱠᱤᱥᱠᱩ ᱵᱮᱴᱤ, ᱵᱮᱴᱤ ᱞᱚᱵᱷ ᱠᱟᱛᱷᱟ ᱠᱤᱱ ᱚᱞ ᱠᱟᱜᱼᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱩᱢᱤᱛ ᱢᱟᱹᱡᱷᱤ, advance Happy New Year 2024, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱢᱟᱱᱚᱥ ᱨᱟᱢ ᱢᱟᱱᱰᱤ, ᱦᱮᱯᱤ ᱱᱤᱭᱩ ᱤᱭᱟᱨ ᱵᱤᱭᱮᱥ ᱫᱟᱫᱟ ᱟᱨ ᱵᱤᱴᱤ, ᱥᱚᱱᱰᱮ ᱛᱮᱞᱟ ᱟᱹᱰᱤ ᱱᱟᱯᱟᱭ ᱜᱮ ᱮᱢ ᱠᱮᱫᱟ ᱟᱹᱞᱤᱧ ᱜᱮ᱾ ᱢᱟᱱᱚᱥ ᱨᱟᱢ ᱢᱟᱱᱰᱤ, ᱱᱤᱞᱡᱚᱨᱟ, ᱨᱟᱭᱯᱩᱨ, ᱵᱟᱸᱠᱩᱲᱟ, ᱳᱭᱮᱥᱴ ᱵᱮᱝᱜᱚᱞ ᱠᱷᱚᱱ ᱠᱤᱱ ᱞᱟᱹᱭ ᱥᱚᱫᱚᱨ ᱠᱮᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱩᱱᱟᱹᱜ ᱡᱷᱟᱹᱞ ᱠᱷᱚᱱ ᱵᱤᱱ ᱠᱚᱞ᱾ ᱨᱟᱢᱟ ᱢᱩᱨᱢᱩ, ᱡᱚᱦᱟᱨ ᱜᱮ ᱫᱟᱫᱟ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱠᱟᱞᱤᱪᱚᱨᱚᱱ ᱢᱟᱱᱰᱤ, ᱟᱹᱰᱤ ᱱᱟᱯᱟᱭ ᱥᱟᱱᱰᱮ ᱛᱮᱞᱟ ᱵᱟᱫᱩ ᱫᱟ ᱦᱤᱞᱤ ᱵᱤᱴᱤ ᱟᱹᱰᱤ ᱡᱳᱨ ᱜᱮ ᱵᱚᱫᱢᱟᱥᱚᱜ ᱠᱟᱱᱟ᱾ ᱵᱤᱴᱤ ᱟᱹᱰᱤ ᱡᱳᱨ ᱜᱮ ᱵᱚᱫᱢᱟᱥᱚᱜ ᱠᱟᱱᱟ᱾ ᱴᱷᱤᱠ, ᱴᱷᱤᱠ, ᱴᱷᱤᱠ᱾ ᱟᱹᱰᱤ ᱡᱳᱨ᱾ ᱦᱳᱭ, ᱦᱳᱭ᱾ ᱯᱟᱹᱨᱥᱤ ᱯᱚᱦᱟ ᱭᱩᱴᱩᱵᱽ ᱪᱮᱱᱮᱞ, ᱯᱟᱹᱨᱥᱤ ᱯᱚᱦᱟ ᱭᱩᱴᱩᱵᱽ ᱪᱮᱱᱮᱞ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱹᱞᱤᱧᱟᱜ ᱟᱹᱛᱩ ᱫᱤᱥᱚᱢ ᱫᱚ ᱵᱮᱜᱩᱱᱤᱭᱟᱹ, ᱯᱳᱥᱴ ᱢᱚᱦᱩᱰᱢᱟ᱾ ᱡᱚᱦᱟᱨ ᱵᱟᱦᱟᱫᱩᱨ ᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱵᱮᱜᱩᱱᱤᱭᱟᱹ ᱯᱳᱥᱴ ᱢᱚᱦᱩᱰᱢᱟ᱾ ᱟᱪᱪᱷᱟ, ᱟᱪᱪᱷᱟ, ᱵᱮᱜᱩᱱᱤᱭᱟᱹᱧ ᱩᱭᱦᱟᱹᱨ ᱧᱟᱢ ᱠᱮᱜᱼᱟ, ᱱᱚᱛᱮ ᱵᱟᱹᱦᱩ ᱟᱹᱜᱩ ᱞᱮ ᱪᱟᱞᱟᱣ ᱞᱮᱱᱟ, ᱵᱟᱹᱦᱩ ᱟᱹᱜᱩ, ᱚᱱᱮ ᱡᱮ ᱡᱚᱴᱟᱣ ᱜᱤᱫᱽᱨᱟᱹ ᱡᱮ ᱵᱟᱯᱞᱟ ᱞᱮᱱ ᱫᱚ᱾ ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ᱾ ᱭᱩᱡᱟᱨ ᱱᱚᱰᱟ, ᱤᱧ ᱜᱮ ᱠᱮᱨᱞᱟ ᱠᱷᱚᱱ ᱫᱤᱱ ᱜᱮ ᱟᱢᱟᱜ ᱵᱷᱤᱰᱤᱭᱳ ᱧᱮᱞ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ ᱦᱚᱸ᱾ ᱵᱷᱩᱜᱽᱞᱩ ᱦᱮᱢᱵᱨᱚᱢ, ᱵᱷᱩᱜᱽᱞᱩ ᱦᱮᱢᱵᱨᱚᱢ, ᱵᱟᱦᱟᱫᱩᱨ ᱫᱟᱫᱟ, ᱢᱩᱪᱟᱹᱫ ᱥᱮᱨᱢᱟ ᱨᱮ ᱵᱤᱫᱟᱹᱭ, ᱱᱟᱣᱟ ᱥᱮᱨᱢᱟ ᱞᱟᱹᱜᱤᱫ ᱥᱟᱹᱜᱩᱱ ᱫᱟᱨᱟᱢ, ᱟᱹᱰᱤ ᱱᱟᱯᱟᱭ ᱜᱮ᱾ ᱟᱹᱰᱤ ᱟᱹᱰᱤ ᱥᱟᱨᱦᱟᱣ᱾ ᱟᱪᱪᱷᱟ, ᱡᱚᱜᱚᱛ ᱢᱟᱱᱰᱤ, ᱵᱟᱦᱟᱫᱩᱨ ᱫᱟᱫᱟ, ᱟᱹᱫᱤᱵᱟᱹᱥᱤ ᱵᱞᱮᱠ ᱰᱮ ᱤᱫᱤ ᱠᱟᱛᱮ ᱢᱤᱫ ᱵᱷᱤᱰᱤᱭᱳ ᱵᱮᱱᱟᱣ ᱵᱤᱱ ᱥᱮ, ᱟᱹᱰᱤ ᱜᱮ ᱵᱷᱟᱹᱜᱤ ᱦᱩᱱᱟᱹᱝ᱾ ᱟᱹᱞᱤᱧ ᱜᱮ ᱡᱚᱜᱚᱛ ᱢᱟᱱᱰᱤ, ᱵᱚᱦᱲᱟᱜᱚᱲᱟ ᱠᱷᱚᱱ᱾ ᱟᱪᱪᱷᱟ, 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 ᱚᱱᱟ ᱵᱞᱮᱠ ᱰᱮ ᱠᱟᱛᱷᱟ ᱠᱚ ᱞᱟᱹᱭ ᱥᱚᱫᱚᱨᱮᱜᱼᱟ, ᱴᱷᱤᱠ ᱜᱮᱭᱟ᱾ ᱵᱞᱮᱠ ᱰᱮ ᱠᱟᱛᱷᱟ ᱱᱤᱭᱟᱹ ᱫᱷᱟᱣ ᱢᱟ ᱦᱟᱸᱜ ᱵᱚᱱ ᱯᱟᱞᱚᱱ ᱠᱮᱜᱼᱟ, ᱱᱤᱭᱟᱹ ᱫᱷᱟᱣ ᱟᱨ ᱧᱮᱞ ᱦᱩᱭᱩᱜᱼᱟ, ᱱᱮᱠᱥᱴ ᱟᱨ ᱫᱷᱟᱣ ᱛᱮ ᱦᱟᱸᱜ ᱚᱱᱟ ᱢᱟᱲᱟᱝ ᱨᱮ ᱦᱟᱸᱜ, ᱤᱱᱟᱹ ᱦᱤᱞᱳᱜ ᱩᱛᱟᱹᱨ ᱢᱟ ᱵᱟᱝᱟ, ᱤᱱᱟᱹ ᱢᱟᱲᱟᱝ ᱧᱚᱜ ᱠᱟᱹᱴᱤᱡ ᱩᱭᱦᱟᱹᱨ ᱦᱚᱪᱚ ᱵᱟᱠᱷᱨᱟ ᱛᱮ ᱱᱚᱣᱟ ᱵᱞᱮᱠ ᱰᱮ ᱠᱟᱛᱷᱟ ᱜᱤᱧ ᱞᱟᱹᱭ ᱥᱚᱫᱚᱨ ᱠᱮᱜᱼᱟ᱾ ᱥᱟᱱᱟᱢ ᱠᱚᱜᱮ ᱦᱟᱸᱜ ᱵᱚᱱ ᱞᱟᱹᱭᱮᱜᱼᱟ ᱦᱮᱯᱤ ᱱᱤᱭᱩ ᱤᱭᱟᱨ, ᱥᱟᱹᱜᱩᱱ ᱱᱟᱣᱟ ᱥᱮᱨᱢᱟ ᱠᱚ ᱞᱟᱹᱭᱮᱜᱼᱟ᱾ ᱟᱫᱚ ᱦᱟᱸᱜ ᱢᱟᱱᱮ ᱤᱝᱨᱮᱡᱽ ᱦᱚᱲᱟᱜ ᱱᱟᱣᱟ ᱥᱮᱨᱢᱟ ᱯᱮ ᱞᱟᱹᱭᱮᱜᱼᱟ ᱥᱮ ᱟᱵᱚ ᱥᱟᱱᱛᱟᱲᱟᱜ ᱱᱟᱣᱟ ᱥᱮᱨᱢᱟ, ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱪᱮᱫᱟᱜ ᱥᱮ ᱟᱵᱚ ᱱᱚᱜᱼᱚᱭ ᱱᱟᱣᱟ ᱥᱮᱨᱢᱟ ᱟᱵᱚᱣᱟᱜ ᱦᱚᱸ ᱥᱮᱴᱮᱨ ᱤᱫᱤᱭᱮᱱᱟ ᱦᱟᱸᱜ᱾ ᱢᱟᱜᱽ ᱢᱩᱞᱩᱜ ᱨᱮ ᱦᱟᱸᱜ ᱟᱵᱚᱣᱟᱜ ᱱᱟᱣᱟ ᱥᱮᱨᱢᱟ, ᱟᱨ ᱤᱝᱞᱤᱥ ᱱᱟᱣᱟ ᱥᱮᱨᱢᱟ ᱢᱟ ᱦᱟᱸᱜ 1 ᱛᱟᱹᱨᱤᱠᱷ, ᱡᱟᱱᱩᱣᱟᱨᱤ 1 ᱛᱟᱹᱨᱤᱠᱷ᱾ ᱟᱫᱚ ᱦᱟᱸᱜ ᱛᱮᱦᱮᱧ ᱩᱛᱟᱹᱨ ᱞᱤᱧ ᱯᱟᱲᱦᱟᱣᱮᱜᱼᱟ ᱱᱚᱣᱟ ᱠᱚᱢᱟ᱾ ᱟᱫᱚ ᱦᱟᱸᱜ ᱚᱠᱟ ᱱᱟᱣᱟ ᱥᱮᱨᱢᱟ ᱦᱤᱥᱟᱹᱵ ᱛᱮ ᱡᱟᱦᱟᱸ ᱜᱚᱫ ᱟᱠᱟᱱ ᱜᱮ, ᱤᱝᱞᱤᱥ ᱱᱟᱣᱟ ᱥᱮᱨᱢᱟ ᱠᱷᱟᱱ ᱢᱟ ᱦᱮᱯᱤ ᱱᱤᱭᱩ ᱤᱭᱟᱨ, ᱟᱨ ᱱᱚᱜᱼᱚᱭ ᱱᱚᱣᱟ ᱟᱵᱚᱣᱟᱜ ᱱᱟᱣᱟ ᱥᱮᱨᱢᱟ ᱠᱷᱟᱱ ᱢᱟ ᱢᱟᱜᱽ ᱢᱩᱞᱩᱜ ᱨᱮ, ᱚᱱᱟ ᱠᱷᱟᱱ ᱢᱟ ᱦᱟᱸᱜ ᱥᱟᱹᱜᱩᱱ ᱱᱟᱣᱟ ᱥᱮᱨᱢᱟ, ᱚᱱᱟ ᱵᱟᱠᱷᱨᱟ ᱦᱚᱸ ᱟᱹᱰᱤ ᱟᱹᱰᱤ ᱥᱟᱨᱦᱟᱣ ᱥᱟᱱᱟᱢ ᱠᱚ᱾ ᱟᱪᱪᱷᱟ, ᱱᱚᱣᱟ ᱪᱟᱵᱟᱭᱮᱱᱟ᱾ ᱦᱮᱸ᱾ ᱥᱳᱱᱟᱢᱚᱱᱤ ᱢᱩᱨᱢᱩ, ᱟᱹᱰᱤ ᱱᱟᱯᱟᱭ ᱜᱮ ᱵᱤᱴᱤ, ᱟᱹᱰᱤ ᱱᱟᱯᱟᱭ᱾ ᱪᱚᱢᱯᱟᱵᱚᱴᱟ ᱦᱟᱸᱥᱫᱟ, ᱫᱟᱫᱟ ᱦᱤᱞᱤ ᱚᱠᱟᱭᱱᱟᱭ? ᱚ, ᱦᱤᱞᱤ ᱚᱠᱟᱭᱱᱟᱭ? ᱢᱮᱱᱟᱭ ᱜᱮᱭᱟ, ᱦᱤᱞᱤ ᱢᱮᱱᱟᱭ ᱜᱮᱭᱟ, ᱵᱤᱴᱤ ᱛᱟᱦᱮᱸ ᱠᱟᱱᱟᱭ, ᱱᱤᱭᱟᱹ ᱫᱷᱟᱣ ᱫᱚ ᱦᱤᱞᱤ ᱢᱮᱱᱟᱭᱟ ᱥᱟᱶᱛᱮ᱾ ᱥᱩᱜᱤ ᱵᱟᱥᱠᱮ, ᱵᱟᱦᱟᱫᱩᱨ ᱵᱷᱟᱭ, ᱵᱤᱴᱤ ᱢᱮ ᱟᱹᱰᱤ ᱡᱳᱨ ᱜᱮ ᱠᱚᱢᱮᱱᱴᱥ ᱠᱟᱜ᱾ ᱟᱹᱰᱤ ᱟᱹᱰᱤ ᱥᱟᱨᱦᱟᱣ᱾ ᱦᱚᱸ᱾ ᱟᱹᱰᱤ ᱟᱹᱰᱤ ᱥᱟᱨᱦᱟᱣ᱾ ᱟᱪᱪᱷᱟ᱾ ᱟᱹᱞᱤᱧ ᱯᱟᱦᱴᱟ ᱠᱷᱚᱱ᱾ ᱵᱮᱧᱡᱟᱢᱤᱱ ᱴᱩᱰᱩ, ᱱᱟ ᱜᱤᱫᱽᱨᱟᱹ ᱟᱨ ᱛᱟᱢᱟ ᱢᱟᱨᱟᱝ ᱛᱷᱤᱨᱮ ᱛᱟᱢ, ᱜᱤᱫᱽᱨᱟᱹ ᱨᱟᱜ ᱮᱫ ᱛᱟᱢᱟ, ᱚ, ᱢᱟᱲᱟᱝ ᱛᱷᱤᱨᱮ ᱛᱟᱢ᱾ ᱟᱪᱪᱷᱟ, ᱩᱱᱤ ᱫᱚ ᱴᱟᱴᱠᱟᱭ ᱛᱷᱤᱨᱚᱜᱼᱟ, ᱴᱟᱴᱠᱟᱭ ᱞᱟᱸᱫᱟᱭᱟ ᱟᱨ ᱴᱟᱴᱠᱟᱭ ᱨᱟᱜᱟ, ᱚᱱᱮ ᱚᱱᱠᱟᱱᱤᱡ ᱠᱟᱱᱟ᱾ ᱟᱪᱪᱷᱟ, ᱪᱟᱱᱫᱨᱟ ᱥᱚᱨᱮᱱ, ᱦᱟᱭ, ᱟᱹᱰᱤ ᱟᱹᱰᱤ ᱥᱟᱨᱦᱟᱣ᱾ ᱵᱟᱦᱟᱫᱩᱨ ᱢᱩᱨᱢᱩ, ᱱᱚᱰᱮ ᱵᱟᱦᱟᱫᱩᱨ ᱫᱟ, ᱪᱤᱱᱦᱟᱹᱯ ᱧᱮᱞᱟ ᱵᱤᱱ ᱚᱠᱟᱨᱮ, ᱚᱱᱟ ᱢᱟ ᱵᱟᱹᱵᱤᱱ ᱞᱟᱹᱭ ᱞᱮᱜᱼᱟ᱾ ᱫᱟᱫᱟ ᱦᱤᱞᱤ ᱟᱨ ᱫᱟᱫᱟ ᱚᱠᱟᱨᱮ ᱵᱤᱱ ᱪᱤᱱᱦᱟᱹᱯ ᱞᱮᱱᱟ? ᱟᱪᱪᱷᱟ, ᱟᱪᱪᱷᱟ, ᱚᱠᱟᱨᱮ ᱦᱤᱞᱤ ᱟᱨ ᱚᱠᱟᱨᱮ ᱵᱤᱱ ᱪᱤᱱᱦᱟᱹᱯ ᱞᱮᱱᱟ? ᱟᱞᱮ ᱫᱚ ᱱᱚᱝᱠᱟ ᱜᱮ ᱥᱩᱴᱤᱝ ᱥᱩᱴᱤᱝ ᱛᱮᱜᱮ ᱞᱮ ᱪᱤᱱᱦᱟᱹᱯ ᱮᱱᱟ, ᱦᱮᱸ᱾ ᱥᱩᱴᱤᱝ ᱥᱩᱴᱤᱝ ᱛᱮᱜᱮ ᱞᱮ ᱪᱤᱱᱦᱟᱹᱯ ᱮᱱᱟ᱾ ᱯᱩᱭᱞᱩ ᱫᱚ ᱥᱩᱴᱤᱝ ᱥᱩᱴᱤᱝ ᱛᱮᱜᱮ᱾ ᱦᱳᱭ, ᱦᱳᱭ, ᱦᱳᱭ᱾ ᱵᱩᱨᱦᱚ ᱦᱮᱢᱵᱨᱚᱢ, ᱵᱩᱨᱦᱚ ᱦᱮᱢᱵᱨᱚᱢ, ᱥᱟᱱᱰᱮ ᱛᱮᱞᱟ ᱨᱮ ᱵᱤᱴᱤ ᱛᱮᱵᱤᱱ ᱮᱢ ᱠᱮᱫᱟ, ᱱᱚᱣᱟ ᱨᱮ ᱟᱹᱰᱤ ᱠᱩᱥᱤ ᱞᱤᱧ ᱵᱩᱡᱷᱟᱹᱣ ᱠᱮᱜᱼᱟ ᱟᱹᱞᱤᱧ ᱜᱮ᱾ ᱵᱩᱨᱦᱚᱱ ᱦᱮᱢᱵᱨᱚᱢ, ᱜᱷᱟᱴᱥᱤᱞᱟᱹ ᱠᱷᱚᱱ ᱠᱤᱱ ᱞᱟᱹᱭ ᱥᱚᱫᱚᱨᱟ, ᱡᱷᱟᱲᱠᱷᱚᱸᱰ ᱜᱷᱟᱴᱥᱤᱞᱟᱹ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ ᱦᱚᱸ᱾ ᱟᱹᱰᱤ ᱟᱹᱰᱤ ᱥᱟᱨᱦᱟᱣ᱾ ᱛᱟᱯᱚᱨᱮ ᱱᱚᱰᱮ ᱨᱟᱠᱮᱥ ᱢᱩᱨᱢᱩ, ᱤᱭᱩᱡᱟᱨ, ᱫᱟᱫᱟ ᱟᱹᱵᱤᱱ ᱢᱟ ᱢᱳᱵᱟᱭᱤᱞ ᱨᱮᱜᱮ ᱵᱤᱴᱤ ᱢᱟ ᱵᱤᱱ ᱰᱷᱤᱞᱟᱹᱣ ᱠᱮᱫᱮᱭᱟ ᱥᱮ ᱪᱮᱫ? ᱫᱟᱫᱟ ᱟᱹᱵᱤᱱ ᱢᱟ ᱢᱳᱵᱟᱭᱤᱞ ᱨᱮᱜᱮ ᱵᱤᱴᱤ ᱢᱟ ᱵᱤᱱ ᱰᱷᱤᱞᱟᱹᱣ ᱠᱮᱫᱮᱭᱟ᱾ ᱟᱫᱚ ᱟᱹᱞᱤᱧ ᱟᱯᱟᱛ ᱛᱮ ᱮ ᱠᱚᱨᱟᱣᱮᱫᱼᱟᱭ, ᱮᱸᱜᱟᱛ ᱛᱮ ᱮ ᱠᱚᱨᱟᱣᱮᱫᱼᱟᱭ, ᱟᱫᱚ ᱵᱤᱴᱤ ᱵᱟᱭ ᱠᱚᱨᱟᱣᱟ, ᱱᱚᱣᱟ ᱫᱚ ᱪᱮᱫ ᱢᱟᱨᱟᱝ ᱠᱟᱛᱷᱟ ᱠᱟᱱᱟ? ᱱᱚᱣᱟ ᱫᱚ ᱢᱟᱨᱟᱝ ᱠᱟᱛᱷᱟ, ᱰᱷᱤᱞᱟᱹᱣ ᱫᱚ ᱵᱟᱝᱟ᱾ ᱰᱷᱤᱞᱟᱹᱣ ᱫᱚ ᱵᱟᱝᱟ, ᱱᱚᱣᱟ ᱫᱚᱞᱤᱧ ᱢᱮᱥᱟᱭ ᱠᱟᱱᱟ᱾ ᱦᱳᱭ, ᱢᱮᱥᱟᱭ ᱠᱟᱱᱟ᱾ ᱰᱷᱤᱞᱟᱹᱣ ᱫᱚ ᱵᱟᱝᱟ, ᱢᱮᱥᱟᱭ ᱠᱟᱱᱟᱞᱤᱧ᱾ ᱡᱟᱦᱟᱸᱭ ᱟᱭᱳ ᱵᱟᱵᱟ ᱠᱚ ᱥᱩᱴᱤᱝ ᱮᱫᱼᱟ, ᱛᱚ ᱩᱱᱠᱩ ᱜᱤᱫᱽᱨᱟᱹ ᱦᱚᱸ ᱥᱩᱴᱤᱝ᱾ ᱦᱚᱸ, ᱡᱟᱦᱟᱸᱭ ᱟᱭᱳ ᱵᱟᱵᱟ ᱨᱮᱱ ᱯᱩᱞᱤᱥ ᱠᱚ ᱪᱟᱹᱠᱨᱤ ᱠᱟᱜᱼᱟ, ᱩᱱᱤ ᱜᱤᱫᱽᱨᱟᱹ ᱫᱚ ᱫᱤᱱ ᱜᱮ ᱞᱟᱹᱭᱟ, "ᱤᱧ ᱦᱚᱸᱧ ᱯᱩᱞᱤᱥᱚᱜᱼᱟ᱾" ᱦᱳᱭ᱾ ᱯᱩᱞᱤᱥ ᱵᱟᱱᱫᱩᱠ ᱠᱚ ᱥᱟᱵ ᱥᱟᱵᱛᱮ ᱯᱩᱞᱤᱥ ᱥᱟᱱᱟᱭᱟ᱾ ᱟᱨᱢᱤ ᱦᱚᱯᱚᱱ ᱦᱚᱯᱚᱱ ᱮᱨᱟ ᱠᱚ ᱞᱟᱹᱭᱟ, "ᱤᱧ ᱦᱚᱸᱧ ᱟᱨᱢᱤᱜᱼᱟ", ᱟᱨᱢᱤ ᱫᱚᱛᱚ ᱦᱚᱨᱚᱜ ᱦᱚᱨᱚᱜ ᱛᱮ᱾ ᱟᱨ ᱟᱫᱚ ᱟᱹᱞᱤᱧ ᱢᱟ ᱥᱩᱴᱤᱝ ᱵᱟᱞᱟ ᱠᱟᱱᱟᱞᱤᱧ, ᱱᱚᱜᱼᱚᱭ ᱱᱚᱝᱠᱟ᱾ ᱦᱮᱸ᱾ ᱟᱫᱚ ᱦᱟᱸᱜ ᱵᱤᱴᱤ ᱦᱚᱸ ᱟᱹᱞᱤᱧ ᱥᱟᱞᱟᱜ ᱜᱮ ᱡᱟᱦᱟᱸ ᱥᱮᱫ ᱞᱤᱧ ᱪᱟᱞᱟᱜᱼᱟ, ᱤᱫᱤᱭᱮᱭᱟᱞᱤᱧ᱾ ᱢᱮᱱ ᱫᱚ ᱦᱟᱸᱜ ᱚᱱᱛᱮ ᱜᱮ ᱦᱟᱸᱜ ᱮ ᱫᱟᱹᱲᱟ᱾ ᱚᱱᱮ ᱚᱱᱠᱟ ᱜᱮ᱾ ᱟᱫᱚ ᱛᱟᱭᱚᱢ ᱵᱤᱫᱟᱹᱞᱟᱜ ᱠᱟᱛᱷᱟ ᱫᱚ ᱛᱟᱭᱚᱢ ᱛᱮᱵᱚᱱ ᱧᱮᱞᱟ, ᱚᱱᱟ ᱫᱚ ᱯᱷᱤᱭᱩᱪᱟᱨ ᱫᱚ ᱦᱟᱸᱜ᱾ ᱢᱮᱱᱠᱷᱟᱱ ᱱᱤᱛᱚᱜ ᱢᱟ ᱟᱹᱞᱤᱧ ᱥᱟᱶ ᱨᱮᱜᱮ ᱞᱤᱧ ᱫᱚᱦᱚᱭᱟ, ᱡᱟᱦᱟᱸ ᱨᱮᱢᱟ ᱵᱟᱹᱞᱤᱧ ᱵᱟᱹᱜᱤ ᱦᱚᱴᱚ ᱟᱭᱟ᱾ ᱦᱳᱭ, ᱚᱠᱟᱨᱮ ᱮᱠᱞᱟ ᱫᱚᱢ ᱵᱟᱹᱜᱤ ᱦᱚᱴᱚ ᱟᱭᱟ? ᱦᱳᱭ, ᱴᱷᱤᱠ, ᱴᱷᱤᱠ᱾ ᱛᱚ ᱡᱟᱦᱟᱸ ᱠᱚ ᱞᱮᱠᱟᱱ ᱜᱮ ᱛᱮᱦᱮᱧᱟᱜ ᱥᱚᱱᱰᱮ ᱛᱮᱞᱟ ᱦᱟᱸᱜ ᱞᱤᱧ ᱯᱟᱲᱦᱟᱣ ᱪᱟᱵᱟ ᱠᱟᱜᱼᱟ᱾ ᱟᱨ ᱱᱚᱜᱼᱚᱭ ᱪᱟᱞᱟᱣᱮᱱ ᱥᱚᱱᱰᱮ ᱪᱮᱫ ᱠᱚ ᱥᱮᱴᱮᱨ ᱟᱠᱟᱱᱟ, ᱚᱱᱟ ᱠᱟᱹᱴᱤᱡ ᱵᱚᱱ ᱧᱮᱞ ᱧᱚᱜᱟ᱾ ᱨᱟᱡᱩ ᱵᱟᱥᱠᱮ ᱱᱚᱰᱮ ᱠᱤᱱ ᱞᱟᱹᱭ ᱠᱮᱜᱼᱟ, "ᱢᱚᱡᱟ ᱠᱟᱛᱷᱟ ᱵᱤᱱ ᱪᱮᱭᱟᱨ ᱠᱮᱫᱟ ᱵᱨᱚ᱾" ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱟᱹᱰᱤ ᱢᱚᱡᱟ ᱜᱮ ᱵᱩᱡᱷᱟᱹᱣ ᱨᱟᱹᱭ ᱢᱳᱦᱚᱱ ᱵᱨᱚ ᱚᱯᱷᱤᱥᱤᱭᱟᱞ, ᱡᱚᱦᱟᱨ ᱜᱮ ᱫᱟᱫᱟ, ᱡᱚᱦᱟᱨ ᱜᱮ᱾ ᱡᱚᱦᱟᱨ ᱜᱮ᱾ ᱞᱚᱠᱷᱢᱚᱬ ᱦᱮᱢᱵᱨᱚᱢ, ᱚᱸᱰᱮ ᱠᱷᱟᱹᱞᱤ ᱦᱟᱦᱟᱲᱟ ᱜᱮᱠᱤᱱ ᱠᱚᱭᱚᱜ ᱠᱟᱜᱼᱟ᱾ ᱟᱪᱪᱷᱟ, ᱯᱟᱹᱨᱥᱤ ᱯᱚᱦᱟ ᱭᱩᱴᱩᱵ ᱪᱮᱱᱮᱞ, ᱟᱹᱰᱤ ᱫᱩᱠ ᱨᱮᱱᱟᱜ ᱠᱟᱛᱷᱟ, ᱵᱮᱥ ᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱚᱨᱳᱡᱤᱱᱤ ᱥᱚᱨᱮᱱ, ᱫᱟᱫᱟ, ᱟᱹᱰᱤ ᱱᱟᱯᱟᱭ ᱠᱟᱛᱷᱟ ᱥᱚᱫᱚᱨ ᱠᱮᱜᱼᱟ ᱵᱤᱱ, ᱟᱹᱰᱤ ᱟᱹᱰᱤ ᱥᱟᱨᱦᱟᱣ᱾ ᱛᱚ ᱴᱷᱤᱠ ᱜᱮᱭᱟ, ᱥᱟᱱᱟᱢ ᱠᱚ, ᱛᱮᱦᱮᱧᱟᱜ ᱠᱚᱢᱮᱱᱴ ᱯᱟᱲᱦᱟᱣ ᱫᱚ ᱦᱟᱸᱜ ᱢᱚᱴᱟᱢᱩᱴᱤ ᱪᱟᱵᱟ ᱟᱠᱟᱱᱟ᱾ ᱟᱨ ᱢᱟᱲᱟᱝ ᱥᱮᱫ ᱫᱚ ᱦᱟᱸᱜ ᱵᱟᱹᱞᱤᱧ ᱯᱟᱲᱦᱟᱣᱮᱜᱼᱟ, ᱱᱤᱝᱠᱟᱹ ᱨᱮᱜᱮ ᱵᱚᱱ ᱛᱷᱩᱠᱩᱢ ᱦᱟᱛᱟᱲᱟ᱾ ᱦᱳᱭ᱾ ᱟᱨ ᱡᱮᱦᱮᱛᱩ ᱥᱟᱠᱨᱟᱛ ᱥᱮᱴᱮᱨ ᱟᱠᱟᱱᱟ, ᱛᱚ ᱥᱟᱠᱨᱟᱛ ᱠᱟᱛᱷᱟ ᱜᱮ ᱱᱟᱥᱮᱱᱟᱜ ᱵᱚᱱ ᱨᱚᱯᱚᱲ ᱧᱚᱜᱼᱟ᱾ ᱟᱫᱚ ᱥᱟᱠᱨᱟᱛ ᱵᱟᱨᱮ ᱛᱮᱜᱮ ᱵᱚᱱ ᱟᱸᱡᱚᱢ ᱥᱟᱠᱨᱟᱛ ᱵᱟᱨᱮ ᱛᱮᱜᱮ ᱵᱚᱱ ᱟᱸᱡᱚᱢ ᱧᱚᱜᱟ᱾ ᱟᱫᱚ ᱥᱟᱠᱨᱟᱛ ᱢᱟ ᱦᱟᱸᱜ ᱥᱮᱴᱮᱨ ᱮᱱᱟ᱾ ᱟᱫᱚ ᱦᱟᱸᱜ ᱱᱤᱱᱟᱹᱜ ᱞᱤᱧ ᱵᱟᱲᱟᱭᱟ, ᱜᱚᱴᱟ ᱫᱚ ᱦᱟᱸᱜ ᱵᱟᱵᱚᱱ ᱥᱟᱠᱨᱟᱛᱚᱜ ᱠᱟᱱᱟ᱾ ᱥᱟᱱᱛᱟᱲ ᱢᱟ ᱥᱟᱱᱛᱟᱲ ᱠᱟᱱᱟ ᱵᱚᱱ, ᱜᱚᱴᱟ ᱫᱚ ᱦᱟᱸᱜ ᱵᱟᱵᱚᱱ ᱥᱟᱠᱨᱟᱛᱚᱜᱼᱟ᱾ ᱠᱟᱨᱚᱱ ᱫᱚ ᱱᱚᱣᱟ ᱠᱟᱱᱟ, ᱚᱠᱚᱭ ᱫᱚ ᱚᱠᱟ ᱚᱠᱛᱚ ᱨᱮ ᱥᱟᱠᱨᱟᱛᱚᱜ ᱠᱟᱱᱟᱭ᱾ ᱥᱟᱠᱨᱟᱛ ᱫᱚ ᱦᱟᱸᱜ ᱯᱟᱨᱟᱵᱽ ᱫᱚ ᱢᱮᱱᱟᱜ ᱛᱟᱵᱚᱱᱟ, ᱢᱮᱱᱠᱷᱟᱱ ᱡᱚᱛᱚ ᱦᱚᱲ ᱵᱟᱠᱷᱨᱟ ᱫᱚ, ᱟᱞᱮ ᱡᱟᱦᱟᱸ ᱞᱮᱠᱟ ᱩᱲᱤᱥᱥᱟ, ᱳᱭᱮᱥᱴ ᱵᱮᱝᱜᱚᱞ, ᱱᱮᱜᱼᱮ ᱱᱤᱭᱟᱹ ᱠᱚᱨᱮ ᱡᱟᱦᱟᱸ ᱞᱮᱠᱟ ᱥᱟᱠᱨᱟᱛ ᱠᱚ ᱦᱩᱭᱩᱜ ᱠᱟᱱᱟ ᱦᱟᱸᱜ ᱱᱤᱭᱟᱹ ᱡᱷᱟᱲᱠᱷᱚᱸᱰ ᱟᱞᱮ ᱯᱟᱠᱷᱟᱯᱟᱠᱷᱤ ᱨᱮ, ᱠᱤᱱᱛᱩ ᱟᱹᱰᱤ ᱥᱟᱺᱜᱤᱧ ᱫᱚ ᱦᱟᱱᱛᱮ ᱫᱚ ᱟᱨᱦᱚᱸ ᱛᱤᱥ ᱛᱟᱨ ᱥᱟᱠᱨᱟᱛ ᱦᱟᱸᱜ᱾ ᱡᱟᱦᱟᱸ ᱞᱮᱠᱟ ᱟᱞᱮ ᱡᱚᱠᱷᱚᱱ ᱞᱮ ᱥᱚᱦᱨᱟᱭᱚᱜ ᱠᱟᱱᱟ, ᱩᱱ ᱡᱚᱠᱷᱟᱜ ᱫᱚ ᱟᱠᱚ ᱵᱟᱠᱚ ᱥᱚᱦᱨᱟᱭᱚᱜ ᱠᱟᱱᱟ, ᱱᱚᱜᱼᱚᱭ ᱟᱞᱮ ᱥᱟᱠᱨᱟᱛ ᱡᱚᱠᱷᱟᱜ ᱟᱠᱚ ᱠᱚ ᱥᱚᱦᱨᱟᱭᱚᱜᱼᱟ᱾ ᱱᱚᱜᱼᱚᱭ ᱱᱚᱝᱠᱟ ᱡᱮ ᱡᱟᱦᱟᱸ ᱜᱚᱫ ᱟᱠᱟᱱ ᱜᱮ, ᱟᱫᱚ ᱚᱠᱟ ᱞᱮᱠᱟ ᱦᱟᱸᱜ ᱯᱩᱭᱞᱩ ᱠᱷᱚᱡ ᱦᱟᱯᱲᱟᱢ ᱠᱚ ᱚᱠᱟ ᱞᱮᱠᱟ, ᱟᱯᱮ ᱥᱮᱫ ᱨᱮᱱ ᱦᱟᱯᱲᱟᱢ ᱠᱚ ᱚᱠᱟ ᱞᱮᱠᱟ ᱦᱟᱸᱜ ᱠᱚ ᱞᱟᱹᱭ ᱟᱹᱜᱩ ᱠᱟᱜ ᱯᱮᱭᱟ, ᱚᱱᱠᱟ ᱜᱮ ᱦᱟᱸᱜ ᱯᱮ ᱪᱟᱞᱟᱜᱼᱟ᱾ ᱟᱞᱮ ᱥᱮᱫ ᱨᱮᱱ ᱦᱟᱯᱲᱟᱢ ᱚᱠᱟ ᱞᱮᱠᱟ ᱠᱚ ᱞᱟᱹᱭ ᱟᱹᱜᱩ ᱠᱟᱜ ᱞᱮᱭᱟ, ᱟᱞᱮ ᱚᱱᱠᱟ ᱞᱮ ᱪᱟᱞᱟᱜᱼᱟ᱾ ᱡᱮ ᱚᱱᱟ ᱢᱮᱱᱛᱮ ᱦᱟᱸᱜ ᱟᱵᱚ ᱫᱚ ᱵᱟᱝ ᱠᱟᱱᱟ ᱵᱚᱱ ᱟᱹᱫᱤᱵᱟᱹᱥᱤ ᱥᱮ ᱵᱟᱝ ᱠᱟᱱᱟ ᱵᱚᱱ ᱥᱟᱱᱛᱟᱲ, ᱚᱱᱠᱟ ᱫᱚ ᱵᱟᱝᱟ᱾ ᱤᱱᱠᱟᱹᱱ ᱠᱟᱱ ᱜᱮᱭᱟᱵᱚᱱ, ᱢᱮᱱᱠᱷᱟᱱ ᱱᱟᱥᱮᱱᱟᱜ ᱦᱟᱱᱛᱮ ᱱᱟᱛᱮ ᱡᱟᱦᱟᱸ ᱞᱮᱠᱟ ᱨᱚᱲ ᱠᱚ ᱠᱟᱹᱴᱤᱡ ᱟᱞᱟᱜᱚᱜ ᱠᱟᱱ ᱛᱟᱵᱚᱱᱟ, ᱦᱚᱨᱚᱜ ᱵᱟᱸᱫᱮ ᱦᱚᱸ ᱱᱟᱥᱮᱱᱟᱜ ᱟᱞᱟᱜᱚᱜ ᱠᱟᱱ ᱛᱟᱵᱚᱱᱟ᱾ ᱦᱟᱱᱛᱮᱱᱟᱜ ᱟᱥᱟᱢ ᱥᱮᱫᱟᱜ ᱦᱚᱨᱚᱜ ᱵᱟᱸᱫᱮ ᱱᱚᱛᱮ ᱞᱮ ᱦᱚᱨᱚᱜ ᱠᱷᱟᱱ ᱠᱟᱹᱴᱤᱡ ᱮᱴᱟᱜ ᱧᱚᱜ ᱠᱚ ᱵᱩᱡᱷᱟᱹᱣᱟ, ᱱᱚᱛᱮᱱᱟᱜ ᱦᱚᱨᱚᱜ ᱵᱟᱸᱫᱮ ᱚᱱᱛᱮ ᱠᱚ ᱦᱚᱨᱚᱜ ᱠᱷᱟᱱ ᱠᱟᱹᱴᱤᱡ ᱮᱴᱟᱜ ᱧᱚᱜ ᱠᱚ ᱵᱩᱡᱷᱟᱹᱣᱟ᱾ ᱟᱫᱚ ᱡᱟᱭᱦᱳᱠ, ᱦᱚᱲ ᱫᱚ ᱦᱟᱸᱜ ᱤᱱᱠᱩ ᱠᱟᱱ ᱜᱮᱭᱟ ᱵᱚᱱ᱾ ᱟᱫᱚ ᱡᱟᱦᱟᱸ ᱥᱮᱫ ᱵᱚᱱ ᱪᱟᱞᱟᱜ ᱠᱟᱱᱟ, ᱚᱱᱟ ᱦᱤᱥᱟᱹᱵ ᱛᱮ ᱚᱱᱛᱮᱱᱟᱜ ᱴᱮᱥᱴ ᱵᱷᱮᱜᱟᱨ ᱜᱮᱭᱟ᱾ ᱟᱯᱮ ᱥᱮᱫᱟᱜ ᱠᱟᱹᱴᱤᱡ ᱟᱞᱟᱫᱟ, ᱟᱞᱮ ᱥᱮᱫᱟᱜ ᱠᱟᱹᱴᱤᱡ ᱟᱞᱟᱫᱟ᱾ ᱚᱱᱟ ᱠᱷᱟᱹᱛᱤᱨ ᱟᱫᱚ ᱦᱟᱸᱜ ᱟᱞᱮ ᱥᱮᱫ ᱞᱮ ᱥᱟᱠᱨᱟᱛᱚᱜ ᱠᱟᱱᱟ, ᱚᱱᱟ ᱠᱷᱟᱹᱛᱤᱨ ᱥᱟᱱᱟᱢ ᱠᱚ ᱥᱟᱹᱜᱩᱱ ᱥᱟᱠᱨᱟᱛ ᱫᱩᱥᱨᱟᱹ ᱞᱤᱧ ᱞᱟᱹᱭ ᱫᱚᱦᱚᱭᱮᱫᱼᱟ᱾ ᱟᱨ ᱟᱯᱮ ᱥᱮᱫ ᱯᱮ ᱥᱟᱠᱨᱟᱛᱚᱜ ᱠᱟᱱᱟ ᱥᱮ ᱵᱟᱝ, ᱡᱟᱦᱟᱸ ᱥᱮᱫ ᱜᱮ ᱱᱚᱣᱟ ᱵᱷᱤᱰᱤᱭᱳ ᱡᱩᱫᱤ ᱯᱮ ᱧᱮᱞᱮᱫᱼᱟ, ᱠᱚᱢᱮᱱᱴ ᱠᱟᱛᱮ ᱵᱟᱰᱟᱭ ᱦᱚᱪᱚ ᱞᱤᱧ ᱯᱮ᱾ ᱟᱨ ᱛᱚᱵᱮ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱛᱮᱦᱮᱧ ᱫᱚ ᱱᱤᱝᱠᱟᱹ ᱜᱮ᱾ ᱴᱷᱤᱠ ᱜᱮᱭᱟ ᱛᱚᱵᱮ ᱥᱟᱱᱟᱢ ᱠᱚ᱾